ᱠᱷᱟᱱ ᱢᱮᱨᱚᱢ ᱫᱚᱦᱚ ᱜᱤᱧ ᱵᱷᱟᱜᱟᱜᱼᱟ᱾ ᱪᱟᱵᱟᱜ ᱛᱟᱵᱚᱱᱟ ᱟᱨᱦᱚᱸ, ᱦᱤᱡᱩᱜ ᱠᱟᱱ ᱜᱮᱭᱟ ᱠᱚ ᱛᱟᱭᱚᱢ ᱢᱟᱲᱟᱝ᱾ ᱟᱢ ᱠᱟᱹᱴᱤᱡ ᱞᱟᱹᱭ ᱢᱮ᱾ ᱡᱷᱟᱯᱲᱤ ᱠᱮᱯᱴᱮᱱ᱾ ᱞᱟᱹᱭ ᱧᱚᱜ ᱢᱮ ᱪᱷᱳᱴᱳ᱾ ᱩᱱᱤ ᱫᱚ ᱥᱮᱱᱴᱟᱨ ᱨᱮ ᱮᱱᱮᱡᱼᱟ᱾ ମୋ ଚ୍ୟାନେଲର ନାଁଟା ହଉଛି ଆରଜେ ଟିକା, କିନ୍ତୁ ଏବେ ମୋବାଇଲ ଖରାପ ହେଇଯାଇଛି ତ ଚ୍ୟାନେଲଟା ବନ୍ଦ ଅଛି ମୋର ବହୁତ ଦିନ ହେଇଗଲା। ᱚᱱᱟ ᱫᱚ ᱵᱩᱞᱩᱝ ᱠᱟᱱᱟ, ᱵᱩᱞᱩᱝ᱾ ᱡᱤᱞ ᱠᱚ ᱞᱟᱹᱴᱩ ᱦᱩᱭᱩᱜᱼᱟ, ᱥᱟᱱᱟᱢ ᱠᱚ ᱧᱮᱞ ᱠᱟᱛᱮ ᱯᱮ ᱢᱮᱱᱟ, "ᱵᱟᱝ, ᱩᱱᱠᱩ ᱫᱤᱱ ᱜᱮ ᱯᱟᱞᱮ ᱡᱤᱞ ᱠᱚ ᱡᱚᱢᱟ", ᱯᱚᱠᱠᱷᱟᱱ ᱦᱤᱡᱩᱜ ᱟᱯᱮ᱾ ᱛᱟᱵᱚ ᱡᱟᱦᱟᱸ ᱞᱮᱠᱟ ᱜᱮ ᱯᱩᱨᱟᱹ ᱦᱚᱨᱚᱵᱚᱨᱚ ᱨᱮᱜᱤᱧ ᱛᱟᱦᱮᱸ ᱠᱟᱱᱟ᱾ ᱮᱱᱟᱝ ᱥᱮᱛᱟᱜ ᱞᱟᱹᱭᱟᱫ ᱫᱤᱧᱟ ᱠᱚ ᱡᱮ ᱵᱟᱝᱟ, ᱛᱮᱦᱮᱧ ᱫᱚ ᱱᱟᱦᱟᱜ ᱥᱤᱢ ᱱᱟᱦᱟᱜ ᱵᱚ ᱠᱩᱴᱟᱹᱢ ᱠᱚᱣᱟ᱾ ᱟᱫᱚ ᱚᱱᱟ ᱥᱤᱢ ᱠᱩᱴᱟᱹᱢ ᱠᱚᱜᱮ ᱱᱟᱦᱟᱜ ᱤᱧ ᱦᱚᱦᱚ ᱵᱟᱲᱟᱭᱮᱫ ᱛᱟᱦᱮᱱ᱾ ᱟᱫᱚ ᱚᱱᱟ ᱤᱫᱤ ᱠᱟᱛᱮ ᱜᱮ ᱵᱷᱤᱰᱤᱭᱳ ᱦᱚᱸ ᱞᱚᱜᱚᱱ ᱵᱟᱹᱧ ᱮᱛᱚᱦᱚᱵ ᱞᱮᱫ ᱛᱟᱦᱮᱱ᱾ ᱟᱫᱚ ᱛᱮᱦᱮᱧ ᱪᱮᱫ ᱠᱚ ᱱᱟᱦᱟᱜ ᱞᱮ ᱪᱤᱠᱟᱹᱭᱟ, ᱚᱱᱟᱜᱮ ᱮᱛᱚᱦᱚᱵ ᱠᱷᱚᱱᱟᱜ ᱵᱷᱤᱰᱤᱭᱳ ᱢᱩᱪᱟᱹᱫ ᱫᱷᱟᱹᱵᱤᱡ ᱵᱚᱱ ᱧᱮᱞᱟ᱾ ᱡᱟᱦᱟᱸᱭ ᱪᱮᱱᱮᱞ ᱠᱚ ᱱᱟᱦᱟᱜ ᱵᱚᱱ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵ ᱧᱚᱜ ᱠᱟᱜᱼᱟ᱾ ᱟᱨ ᱡᱩᱫᱤ ᱵᱮᱥ ᱵᱚ ᱵᱩᱡᱷᱟᱹᱣ ᱮᱱᱠᱷᱟᱱ ᱜᱟᱛᱮ ᱠᱚᱴᱷᱮᱱ ᱵᱚ ᱥᱮᱭᱟᱨ ᱧᱚᱜ ᱠᱟᱜᱼᱟ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱢᱟ ᱛᱚᱵᱮ ᱱᱤᱛᱚᱜ ᱫᱚ ᱱᱟᱦᱟᱜ ᱛᱟᱵᱚ ᱫᱟᱠᱟ ᱱᱟᱦᱟᱜ ᱤᱧ ᱡᱚᱢ ᱧᱚᱜᱟ, ᱪᱮᱫ ᱠᱚᱞᱮ ᱩᱛᱩ ᱟᱠᱟᱫ ᱚᱱᱟ ᱱᱟᱦᱟᱜ ᱤᱧ ᱞᱟᱹᱭ ᱧᱚᱜ ᱟᱵᱚᱱᱟ᱾ ᱟᱫᱚ ᱱᱟᱦᱟᱜ ᱛᱟᱵᱚ ᱫᱟᱠᱟ ᱡᱚᱢ ᱱᱟᱦᱟᱜ ᱤᱧ ᱫᱩᱲᱩᱵ ᱟᱠᱟᱱᱟ᱾ ᱟᱫᱚ ᱤᱧ ᱛᱮᱜᱮ ᱱᱟᱦᱟᱜ ᱫᱟᱠᱟ ᱠᱚᱫᱚ ᱛᱟᱵᱚᱧ ᱞᱩᱣᱟᱱᱟ᱾ ᱡᱚᱛᱚ ᱵᱟᱹᱫᱽ ᱥᱮᱫ ᱠᱚ ᱪᱟᱞᱟᱣ ᱪᱟᱵᱟ ᱟᱠᱟᱱᱟ᱾ ᱟᱫᱚ ᱱᱚᱝᱠᱟᱱᱟᱜ ᱵᱟᱥᱠᱮ ᱫᱟᱠᱟ ᱟᱨ ᱚᱱᱟ ᱢᱩᱱᱜᱟᱹ ᱟᱲᱟᱜ ᱟᱨ ᱢᱟᱹᱨᱤᱪ, ᱱᱚᱣᱟ ᱱᱟᱦᱟᱜ ᱤᱧ ᱡᱚᱢᱟ ᱛᱟᱵᱚ᱾ ᱟᱹᱰᱤ ᱫᱟᱭᱟ ᱜᱮᱢ ᱵᱩᱡᱷᱟᱹᱣᱟ, ᱢᱮᱨᱚᱢ ᱠᱚ ᱜᱚᱡ ᱪᱟᱵᱟᱜ ᱠᱟᱱᱟ, ᱤᱱᱟᱹᱜ ᱠᱚ ᱥᱟᱨᱮᱡ ᱮᱱᱟ ᱛᱟᱞᱮ᱾ ᱱᱤᱛᱚᱜ ᱛᱟᱵᱚᱱ ᱱᱟᱦᱟᱜ ᱫᱟᱠᱟ ᱠᱚᱫᱚ ᱱᱟᱦᱟᱜ ᱤᱧ ᱡᱚᱢ ᱦᱩᱭ ᱜᱚᱫ ᱟᱠᱟᱫᱼᱟ᱾ ᱟᱫᱚ ᱫᱟᱠᱟ ᱠᱚ ᱡᱚᱢ ᱦᱩᱭ ᱵᱟᱲᱟ ᱠᱟᱛᱮ ᱱᱟᱦᱟᱜ ᱱᱤᱛᱚᱜ ᱢᱤᱫᱴᱟᱝ ᱢᱮᱨᱚᱢ ᱛᱟᱞᱮ ᱜᱚᱡ ᱮᱱᱟ, ᱡᱟᱦᱟᱸᱭ ᱦᱚᱯᱚᱱ ᱫᱷᱟᱨᱟᱭᱤᱡ ᱢᱤᱫᱴᱟᱝ ᱢᱮᱨᱚᱢᱮ ᱛᱟᱦᱮᱸ ᱠᱟᱱ ᱛᱟᱦᱮᱸᱱ᱾ ᱤᱱᱟᱹ ᱵᱚᱨᱥᱮ ᱜᱟᱱᱮ ᱦᱩᱭᱱᱟ᱾ ᱟᱫᱚ ᱩᱱᱤ ᱜᱤᱧ ᱧᱮᱞ ᱟᱹᱜᱩ ᱧᱚᱜᱮᱭᱟ᱾ ᱚᱱᱟ ᱚᱲᱟᱜ ᱨᱤᱧ ᱮᱢ ᱦᱚᱴᱚ ᱟᱠᱟᱫᱟ ᱢᱤᱫᱴᱟᱝ ᱜᱚᱲᱚᱢ ᱦᱟᱲᱟᱢ ᱦᱚᱲ, ᱩᱱᱤ ᱨᱚ ᱵᱟᱲᱟᱭ ᱠᱟᱱᱟᱭ᱾ ᱱᱩᱜᱼᱩᱭ ᱛᱟᱵᱚ ᱦᱚᱯᱚᱱ ᱦᱚᱯᱚᱱ ᱫᱷᱟᱨᱟᱭᱤᱡ ᱢᱮᱨᱚᱢ ᱱᱚᱰᱮ ᱠᱚ ᱜᱮᱫᱮ ᱠᱟᱱᱟ᱾ ᱠᱷᱟᱹᱞᱤ ᱟᱹᱲᱤᱥ ᱜᱮᱢ ᱵᱩᱡᱷᱟᱹᱣᱟ, ᱮᱠᱫᱚᱢ ᱡᱚᱛᱚ ᱠᱚ ᱜᱚᱡ ᱪᱟᱵᱟᱜ ᱠᱟᱱᱟ᱾ ᱵᱟᱨᱭᱟ ᱢᱟᱠᱚ ᱦᱩᱸᱰᱨᱟᱹ ᱠᱮᱫ ᱠᱤᱱᱟ ᱟᱨ ᱢᱤᱫᱴᱟᱝ ᱢᱟ ᱜᱚᱡ ᱮᱱᱟ, ᱱᱩᱭ ᱢᱤᱫᱴᱟᱝ ᱛᱮᱦᱮᱧᱮ ᱜᱚᱡ ᱮᱱᱟ᱾ ᱢᱮᱨᱚᱢ ᱟᱹᱥᱩᱞ ᱠᱚᱦᱚᱸ ᱟᱹᱲᱤᱥ ᱜᱮᱢ ᱵᱩᱡᱷᱟᱹᱣᱟ᱾ ᱵᱟᱠᱷᱟᱱ ᱢᱮᱨᱚᱢ ᱫᱚᱦᱚ ᱜᱤᱧ ᱵᱷᱟᱜᱟᱜᱼᱟ᱾ ᱱᱤᱛᱚᱜ ᱫᱚ ᱱᱟᱦᱟᱜ ᱛᱟᱵᱚ ᱢᱮᱨᱚᱢ ᱫᱚ ᱱᱟᱦᱟᱜ ᱠᱚ ᱜᱮᱫ ᱦᱩᱭ ᱵᱟᱲᱟ ᱜᱚᱫ ᱟᱠᱟᱫᱮᱭᱟ᱾ ᱟᱫᱚ ᱱᱤᱛᱚᱜ ᱫᱚ ᱩᱢᱩᱜ ᱥᱮᱫ ᱪᱟᱞᱟᱣ ᱦᱩᱭᱩᱜᱼᱟ᱾ ᱩᱢ ᱵᱟᱲᱟ ᱧᱚᱜ ᱠᱟᱛᱮ ᱟᱨ ᱪᱮᱫ ᱠᱚ ᱱᱟᱦᱟᱜ ᱤᱧ ᱪᱤᱠᱟᱹᱭᱟ, ᱱᱤᱦᱟᱹᱛ ᱤᱧ ᱵᱟᱲᱟᱭ ᱧᱚᱜ ᱦᱚᱪᱚ ᱵᱚᱱᱟ᱾ ᱟᱹᱰᱤ ᱟᱹᱲᱤᱥ ᱛᱟᱵᱚᱧ ᱵᱩᱡᱷᱟᱹᱣ ᱠᱮᱜᱼᱟ, ᱢᱮᱨᱚᱢ ᱠᱚ ᱥᱟᱸᱜᱮ ᱧᱚᱜ ᱞᱮᱱᱟ ᱠᱚ ᱛᱟᱦᱮᱸᱫ, ᱵᱟᱹᱭ ᱵᱟᱹᱭ ᱛᱮᱠᱚ ᱠᱚᱢ ᱡᱟᱣᱨᱟᱭᱮᱱᱟ᱾ ᱥᱮᱛᱟᱜ ᱛᱟᱵᱚ ᱚᱱᱟ ᱪᱷᱚᱠᱚ ᱥᱮᱫ ᱤᱧ ᱪᱟᱞᱟᱣ ᱧᱚᱜ ᱞᱮᱱ ᱛᱟᱦᱮᱸᱫ ᱵᱩᱞᱩᱝ ᱠᱤᱨᱤᱧ᱾ ᱟᱫᱚ ᱩᱱᱠᱩ ᱠᱚᱲᱟ ᱠᱚ ᱪᱮᱫ ᱠᱚ ᱱᱟᱦᱟᱜ ᱠᱚ ᱜᱟᱯᱟᱞ ᱢᱟᱨᱟᱜ ᱠᱟᱱᱟ, ᱚᱱᱟ ᱠᱚ ᱱᱟᱦᱟᱜ ᱵᱚ ᱟᱸᱡᱚᱢ ᱧᱚᱜᱟ᱾ ᱞᱟᱥᱴ ᱰᱮᱴ ᱥᱟᱵᱢᱤᱴ ᱢᱮᱱᱟᱜᱼᱟ ᱢᱮᱱᱛᱮ᱾ ᱟᱨ ᱡᱚᱛᱚ ᱦᱚᱲ ᱠᱚᱲᱟ ᱟᱹᱣᱨᱤ ᱠᱚ ᱡᱟᱣᱨᱟ ᱪᱟᱵᱟᱜ ᱛᱟᱵᱚᱱᱟ, ᱟᱨᱦᱚᱸ ᱦᱤᱡᱩᱜ ᱠᱟᱱ ᱜᱮᱭᱟ ᱠᱚ ᱛᱟᱭᱚᱢ ᱢᱟᱲᱟᱝ᱾ ᱟᱢ ᱠᱟᱹᱴᱤᱡ ᱞᱟᱹᱭ ᱢᱮ᱾ ᱟᱨ ᱱᱩᱭ ᱚᱠᱟᱨᱮ ᱮᱱᱮᱡᱼᱟ, ᱱᱩᱭ ᱞᱟᱹᱭ ᱧᱚᱜ ᱢᱮ᱾ ᱱᱩᱭ ᱠᱮᱯᱴᱮᱱ ᱠᱟᱱ ᱛᱟᱞᱮᱭᱟ ᱱᱩᱭ ᱫᱚ᱾ ᱩᱱᱤ ᱫᱚ ᱡᱷᱟᱯᱲᱤ ᱠᱮᱯᱴᱮᱱ᱾ ᱱᱩᱠᱩ ᱫᱮᱠᱷᱟ ᱧᱚᱜ ᱠᱚ, ᱱᱩᱠᱩ᱾ ᱱᱩᱭ ᱰᱤᱯᱷᱮᱱᱥ ᱠᱚᱲᱟ ᱠᱟᱱ ᱛᱟᱞᱮ, ᱟᱹᱰᱤ ᱨᱟᱛᱟ ᱜᱚᱴᱟ ᱠᱚᱲᱟ ᱧᱮᱞᱚᱜ ᱠᱟᱱᱟ᱾ ᱱᱩᱭ ᱪᱮᱫ ᱨᱮ ᱮᱱᱮᱡᱼᱟ? ᱥᱮᱱᱴᱟᱨ ᱵᱟᱞᱟ ᱠᱟᱱ ᱛᱟᱞᱮᱭᱟ᱾ ᱥᱮᱱᱴᱟᱨ ᱨᱮ ᱮᱱᱮᱡ ᱛᱟᱞᱮᱭᱟ ᱩᱱᱤ ᱫᱚ᱾ ᱩᱱᱤ ᱫᱚ ᱥᱮᱱᱴᱟᱨ ᱨᱮ ᱮᱱᱮᱡᱼᱟ᱾ ᱤᱧ ᱫᱚ ᱦᱟᱸᱜ ᱛᱟᱦᱞᱮ ᱱᱚᱜᱼᱚ ᱱᱚᱝᱠᱟ ᱵᱩᱞᱩᱝ ᱠᱤᱨᱤᱧ ᱦᱮᱡ ᱞᱮᱱ ᱛᱟᱦᱮᱸᱫ, ᱡᱟᱹᱯᱩᱫ ᱠᱮᱜᱼᱟᱭ ᱪᱮ, ᱮᱱᱠᱷᱟᱱ ᱫᱚ ᱥᱟᱵᱟᱜ ᱠᱚᱛᱮ ᱞᱮ ᱡᱚᱢ ᱵᱟᱲᱟ ᱠᱮᱜᱼᱟ᱾ ᱟᱫᱚ ᱱᱚᱜᱼᱚ ᱱᱚᱝᱠᱟ ᱠᱚᱲᱟ ᱠᱚ ᱱᱤᱛᱚᱜ ᱵᱚᱞ ᱮᱱᱮᱡ ᱠᱚᱠᱚ ᱪᱟᱞᱟᱜ ᱞᱟᱹᱜᱤᱫ ᱱᱟᱦᱟᱜ, ᱜᱟᱯᱟᱞᱢᱟᱨᱟᱜ ᱠᱟᱱᱟ ᱠᱚ᱾ ᱟᱫᱚ ᱚᱠᱟᱨᱮ, ᱚᱱᱟ ᱢᱟ ᱵᱟᱠᱚ ᱞᱟᱹᱭᱟᱫ ᱞᱤᱧᱟ, ᱚᱠᱟ ᱨᱮᱯᱮ ᱪᱟᱞᱟᱜ ᱠᱟᱱᱟ? ᱦᱚᱸ, ᱚᱠᱟ ᱨᱮᱪᱚ ᱠᱚ ᱪᱟᱞᱟᱜ ᱠᱟᱱᱟ, ᱚᱱᱟ ᱫᱚ ᱱᱟᱦᱟᱜ ᱚᱱᱟ ᱫᱚ ᱫᱷᱤᱱᱟᱹᱝ ᱵᱚᱞ ᱮᱱᱮᱡ ᱜᱚᱰᱟ ᱨᱮ ᱩᱛᱟᱹᱨᱤᱧ ᱞᱟᱹᱭᱟ ᱚᱱᱟ ᱱᱟᱦᱟᱜ᱾ ᱴᱷᱤᱠ, ᱴᱷᱤᱠ᱾ ᱟᱨ ᱵᱟᱫ ᱵᱟᱹᱠᱤ ᱠᱷᱚᱵᱚᱨ ᱱᱟᱦᱟᱜ ᱫᱷᱤᱱᱟᱹᱝ ᱦᱟᱸᱰᱮ ᱩᱛᱟᱹᱨ ᱵᱚᱱ ᱧᱟᱢᱟ᱾ ᱚᱱᱟ ᱫᱚ ᱵᱩᱞᱩᱝ ᱠᱟᱱᱟ, ᱵᱩᱞᱩᱝ᱾ ᱡᱤᱞ ᱠᱚ ᱞᱟᱹᱛᱩ ᱦᱩᱭᱩᱜᱼᱟ, ᱵᱟᱠᱷᱟᱱ ᱱᱚᱣᱟ ᱠᱚ ᱧᱮᱞ ᱠᱟᱛᱮ ᱯᱮ ᱢᱮᱱᱟ, "ᱵᱟᱝ, ᱱᱩᱠᱩ ᱫᱤᱱ ᱜᱮ ᱯᱟᱞᱮ ᱡᱤᱞ ᱠᱚ ᱡᱚᱢᱟ, ᱯᱚᱠᱠᱟᱱ ᱦᱤᱡᱩᱜ ᱟᱯᱮ᱾" ᱟᱫᱚ ᱱᱤᱛᱚᱜ ᱚᱲᱟᱜ ᱥᱮᱫ ᱠᱷᱚᱱᱟᱜ ᱦᱮᱡ ᱠᱟᱛᱮᱧ ᱵᱟᱲᱟᱭ ᱠᱮᱜᱼᱟ ᱡᱮ ᱵᱟᱝᱟ, ᱠᱷᱟᱹᱞᱤ ᱚᱸᱰᱮ ᱫᱚ ᱯᱨᱳᱜᱨᱟᱢ ᱠᱚ ᱵᱮᱱᱟᱣ ᱵᱟᱲᱟᱭᱮᱫ ᱛᱟᱦᱮᱸᱫ᱾ ᱟᱨ ᱢᱮᱱ ᱢᱟᱧ ᱢᱮᱱ ᱞᱮᱫ ᱜᱮᱭᱟ ᱡᱮ ᱵᱟᱝᱟ, ᱵᱚᱞ ᱮᱱᱮᱡ ᱜᱚᱰᱟ ᱱᱟᱦᱟᱜ ᱤᱧ ᱫᱮᱠᱷᱟᱣ ᱟᱵᱚᱱᱟ, ᱚᱠᱟᱨᱮ ᱪᱮᱫ ᱦᱩᱭᱩᱜ ᱠᱟᱱᱟ ᱢᱮᱱᱛᱮ᱾ ᱟᱫᱚ ᱚᱱᱟ ᱫᱚ ᱯᱨᱳᱜᱨᱟᱢ ᱜᱮᱠᱚ ᱵᱮᱱᱟᱣ ᱵᱟᱲᱟᱭᱮᱫ ᱛᱟᱦᱮᱸᱫ, ᱚᱱᱟ ᱫᱚ ᱛᱮᱦᱮᱧ ᱫᱚ ᱵᱟᱭ ᱦᱩᱭᱩᱜᱼᱟ, ᱛᱤᱥᱚᱜ ᱪᱚ ᱱᱟᱦᱟᱜ ᱦᱩᱭᱩᱜᱼᱟ᱾ ᱛᱟᱦᱞᱮ ᱠᱟᱹᱢᱤ ᱠᱷᱚᱱᱟᱜ ᱦᱮᱡ ᱮᱱᱟ᱾ ᱟᱨ ᱵᱟᱲᱟᱭ ᱠᱚᱨᱟ ᱠᱟᱛᱷᱟ, ᱢᱟᱱᱮ ᱠᱩᱲᱤ ᱦᱚᱯᱚᱱᱟᱜ ᱠᱟᱹᱢᱤ ᱢᱟ ᱫᱟᱜ ᱟᱹᱜᱩ, ᱫᱟᱠᱟ ᱪᱚᱸᱫᱟ, ᱮᱢᱟᱱ ᱛᱮᱢᱟᱱ ᱟᱹᱰᱤ ᱜᱟᱱ ᱠᱚ ᱠᱟᱹᱢᱤᱭᱟ᱾ ᱱᱤᱛᱚᱜ ᱫᱚ ᱱᱟᱦᱟᱜ ᱯᱩᱨᱟᱹ ᱵᱮᱥᱛᱚ ᱨᱮ ᱛᱟᱦᱮᱱᱟᱭ᱾ ᱡᱟᱦᱟᱸ ᱜᱮ ᱟᱞᱮ ᱫᱟᱠᱟ ᱡᱚᱢ ᱠᱟᱛᱮ ᱟᱹᱣᱨᱤ ᱞᱮ ᱜᱤᱛᱤᱡ ᱫᱷᱟᱹᱵᱤᱡ ᱯᱩᱨᱟᱹ ᱵᱮᱥᱛᱚ ᱨᱮ ᱛᱟᱦᱮᱱᱟᱭ᱾ ᱟᱫᱚ ᱱᱩᱭᱟᱜ ᱠᱟᱛᱷᱟ ᱠᱚᱫᱚ ᱤᱱᱟᱹᱜ ᱜᱮ ᱫᱷᱟᱨᱟ ᱜᱤᱧ ᱞᱟᱹᱭ ᱟᱵᱚᱱᱟ᱾ ᱛᱚ ᱱᱚᱰᱮ ᱱᱟᱦᱟᱜ ᱱᱩᱭ ᱡᱟᱦᱟᱸᱭ ᱠᱚᱲᱟ ᱵᱚᱱ ᱧᱮᱞᱮ ᱠᱟᱱᱟ, ᱱᱩᱭ ᱦᱚᱸ ᱤᱧᱟᱹᱜ ᱵᱞᱚᱜ ᱠᱚᱭ ᱧᱮᱞ ᱵᱟᱲᱟᱭ ᱜᱮᱭᱟ᱾ ᱟᱫᱚ ᱱᱩᱠᱩ ᱫᱚ ᱠᱨᱤᱠᱮᱴ ᱮᱱᱮᱡ ᱱᱟᱦᱟᱜ ᱠᱚ ᱪᱟᱞᱟᱜ ᱠᱟᱱᱟ᱾ ᱟᱫᱚ ᱛᱮᱦᱮᱧ ᱛᱟᱵᱚ ᱚᱱᱠᱟ ᱫᱚ ᱪᱮᱫ ᱦᱚᱸ ᱵᱟᱹᱧ ᱠᱟᱹᱢᱤ ᱵᱟᱲᱟ ᱞᱮᱫᱼᱟ᱾ ᱴᱷᱤᱠ ᱜᱮᱭᱟ, ᱱᱩᱭ ᱢᱮᱱᱮᱫᱼᱟ ᱱᱟᱦᱟᱜ ᱚᱠᱟ ᱦᱤᱞᱳᱜ ᱱᱟᱦᱟᱜ ᱟᱞᱮ ᱠᱨᱤᱠᱮᱴ ᱠᱚᱞᱮ ᱮᱱᱮᱡᱼᱟ, ᱤᱱᱟᱹ ᱦᱤᱞᱳᱜ ᱱᱟᱦᱟᱜ ᱠᱨᱤᱠᱮᱴ ᱮᱱᱮᱡ ᱠᱚ ᱟᱢ ᱥᱟᱞᱟᱜ ᱱᱟᱦᱟᱜ ᱵᱞᱚᱜ ᱞᱮ ᱵᱮᱱᱟᱣᱟ᱾ ᱴᱷᱤᱠ ᱜᱮᱭᱟ, ᱱᱩᱭᱟᱜ ᱦᱚᱸᱵᱚᱱ ᱧᱮᱞᱟ, ᱱᱩᱭ ᱦᱚᱸ ᱢᱤᱫᱴᱟᱝ ᱪᱮᱱᱮᱞ ᱢᱤᱫᱴᱟᱝ ᱠᱨᱤᱭᱮᱴ ᱟᱠᱟᱫᱼᱟᱭ᱾ ᱟᱫᱚ ᱴᱷᱤᱠ ᱜᱮᱭᱟ, ᱠᱚᱭ ᱵᱚᱱ, ᱱᱩᱭ ᱫᱚ ᱩᱲᱤᱭᱟ ᱠᱟᱱᱟᱭ ᱱᱟᱦᱟᱜ, ᱛᱟᱵᱚ ᱩᱲᱤᱭᱟ ᱛᱮᱜᱮ ᱱᱟᱦᱟᱜ ᱮ ᱞᱟᱹᱭᱟ, ᱢᱟᱱᱮ ᱪᱮᱫ ᱪᱮᱱᱮᱞ ᱠᱟᱱᱟ ᱚᱱᱟ ᱱᱟᱦᱟᱜ ᱠᱩᱞᱤᱭᱮᱭᱟ, ᱞᱟᱹᱭ ᱧᱚᱜ ᱟᱵᱚᱱᱟᱭ᱾ ᱟᱨ ᱟᱡᱟᱜ ᱪᱮᱱᱮᱞ ᱦᱚᱸ ᱡᱩᱫᱤ ᱵᱚ ᱪᱮᱠ ᱟᱣᱩᱴᱟ ᱱᱟᱦᱟᱜ, ᱮᱱᱠᱷᱟᱱ ᱫᱚ ᱰᱤᱥᱠᱨᱤᱯᱥᱚᱱ ᱱᱟᱦᱟᱜ ᱤᱧ ᱮᱢ ᱠᱟᱜᱼᱟ᱾ ᱛᱚᱢᱚᱨ ᱪᱮᱱᱮᱞ ᱴᱤᱠᱮ ᱠᱚᱭᱚ᱾ ମୋ ଚ୍ୟାନେଲର ନାଁଟା ହଉଛି ଆରଜେ ଟିକା, କିନ୍ତୁ ଏବେ ମୋବାଇଲ ଖରାପ ହେଇଯାଇଛି ତ ଚ୍ୟାନେଲଟା ବନ୍ଦ ଅଛି ମୋର, ବହୁତ ଦିନ ହେଇଗଲା ଓପେନ କରିନି। ମୋବାଇଲଟା ରିପେୟାରିଂ କରିବା ପାଇଁ ଦେଇଛି, ହେଇଯାଇଛି ରିପେୟାରିଂ, ହେଲେ ଆଣିନି ମୁଁ। ଏଇ ମକର ପରେ ପରେ ଆଣିବି ଭାବୁଛି ଆଉ। ᱴᱷᱤᱠ ᱜᱮᱭᱟ, ᱱᱩᱭ ᱢᱳᱵᱟᱭᱤᱞ ᱱᱟᱦᱟᱜ ᱠᱷᱟᱨᱟᱯ ᱧᱚᱜ ᱟᱠᱟᱱ ᱛᱟᱭ ᱞᱟᱹᱭᱮᱫᱼᱟᱭ, ᱛᱚ ᱡᱩᱛᱨᱟᱹᱣ ᱞᱮᱠᱷᱟᱱ ᱱᱟᱦᱟᱜ ᱚᱱᱟᱨᱮ ᱮᱠᱴᱤᱵᱷ ᱛᱟᱦᱮᱱᱟ ᱟᱨ ᱵᱮᱱᱟᱣᱟ ᱱᱟᱦᱟᱜ᱾ ᱛᱚ ᱩᱲᱤᱭᱟ ᱪᱮᱱᱮᱞ ᱠᱟᱱ ᱛᱟᱭ, ᱵᱞᱚᱜ ᱜᱮᱛᱚ? ᱦᱳᱭ᱾ ᱦᱮᱸ, ᱵᱞᱚᱜ ᱪᱮᱱᱮᱞ ᱛᱚ? ᱦᱚᱸ, ᱵᱞᱚᱜ ᱪᱮᱱᱮᱞ ᱠᱟᱱ ᱛᱟᱭᱟ ᱱᱟᱦᱟᱜ, ᱱᱩᱭ ᱟᱞᱮ ᱟᱹᱛᱩ ᱨᱤᱱᱤᱡ ᱠᱟᱱᱟᱭ᱾ ᱟᱨ ᱴᱷᱤᱠ ᱜᱮᱭᱟ ᱛᱟᱵᱚ, ᱟᱨ ᱛᱮᱦᱮᱧ ᱫᱚ ᱛᱟᱵᱚ ᱚᱱᱠᱟ ᱪᱮᱫ ᱦᱚᱸ ᱱᱟᱦᱟᱜ ᱵᱟᱹᱧ ᱠᱟᱹᱢᱤᱭᱮᱫᱼᱟ᱾ ᱟᱨ ᱠᱟᱹᱢᱤ ᱠᱚᱨᱮ ᱠᱷᱚᱱᱟᱜ ᱠᱚ ᱦᱮᱡ ᱮᱱᱟ᱾ ᱱᱤᱛᱚᱜ ᱫᱚ ᱱᱟᱦᱟᱜ ᱟᱨ ᱪᱮᱫ ᱠᱚ ᱱᱟᱦᱟᱜ ᱜᱟᱯᱟ ᱦᱟᱸᱜ ᱞᱤᱧ ᱯᱞᱟᱱ ᱵᱟᱲᱟᱭᱮᱫᱼᱟ, ᱪᱮᱫ ᱠᱚ ᱱᱟᱦᱟᱜ ᱞᱤᱧ ᱪᱤᱠᱟᱹᱭᱟ, ᱜᱟᱯᱟ ᱪᱮᱫ ᱠᱚ ᱱᱟᱦᱟᱜ ᱠᱟᱹᱢᱤ ᱦᱩᱭᱩᱜᱼᱟ, ᱚᱱᱟ ᱠᱚᱜᱮ ᱱᱟᱦᱟᱜ ᱞᱤᱧ ᱯᱞᱟᱱ ᱵᱟᱲᱟᱭᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱜᱼᱚ ᱱᱚᱝᱠᱟ ᱛᱟᱦᱮᱸ ᱠᱟᱱᱟ᱾ ᱟᱨ ᱡᱩᱫᱤ ᱵᱷᱤᱰᱤᱭᱳ ᱠᱚ ᱱᱟᱦᱟᱜ ᱵᱚ ᱠᱩᱥᱤᱭᱟᱜᱼᱟ, ᱮᱱᱠᱷᱟᱱ ᱜᱟᱛᱮ ᱠᱚ ᱴᱷᱮᱱ ᱱᱟᱦᱟᱜ ᱵᱚ ᱥᱮᱭᱟᱨ ᱡᱚᱝ ᱢᱟ᱾ ᱪᱮᱱᱮᱞ ᱠᱚ ᱱᱟᱦᱟᱜ ᱡᱩᱫᱤ ᱵᱚ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵ ᱧᱚᱜ ᱠᱟᱜᱼᱟ᱾ ᱛᱮᱦᱮᱧᱟᱜ ᱵᱷᱤᱰᱤᱭᱳ ᱫᱚ ᱱᱟᱦᱟᱜ ᱱᱚᱜᱼᱚ ᱱᱚᱝᱠᱟ ᱜᱮ ᱱᱟᱦᱟᱜ ᱵᱚ ᱧᱮᱞ ᱵᱟᱲᱟ ᱠᱮᱜᱼᱟ᱾ ᱛᱚ ᱦᱤᱡᱩᱜ ᱠᱟᱱ ᱵᱷᱤᱰᱤᱭᱳ ᱨᱮ ᱧᱟᱯᱟᱢ ᱵᱚ, ᱪᱮᱫ ᱞᱮᱠᱟᱱ ᱵᱷᱤᱰᱤᱭᱳ ᱟᱹᱜᱩ ᱠᱟᱛᱮ ᱞᱤᱧ ᱦᱤᱡᱩᱜ ᱠᱟᱱᱟ᱾ ᱢᱟ ᱛᱚᱵᱮ ᱡᱚᱛᱚ ᱠᱚᱜᱮ ᱡᱚᱦᱟᱨ᱾